ᱦᱮᱸ ᱥᱮ ᱵᱟᱝ? ᱵᱟᱹᱱᱤᱭᱟᱹ ᱛᱮ ᱟᱜᱟᱨ ᱱᱚᱰᱮ ᱟᱢᱮᱢ ᱵᱮᱱᱟᱣ ᱫᱟᱲᱮᱭᱟᱜᱼᱟ, ᱯᱟᱞᱟᱝ ᱪᱟᱹᱣᱠᱤᱢ ᱵᱮᱱᱟᱣ ᱫᱟᱲᱮᱭᱟᱜᱼᱟ, ᱢᱮᱱᱠᱷᱟᱱ ᱚᱱᱟ ᱠᱚ ᱫᱚᱢᱮ ᱴᱟᱠᱟᱢ ᱦᱟᱛᱟᱣ ᱫᱟᱲᱮᱭᱟᱜᱼᱟ᱾ ᱞᱮᱠᱤᱱ ᱟᱵᱚ ᱥᱟᱱᱛᱟᱲ ᱵᱟᱵᱚ ᱧᱮᱞ ᱩᱨᱩᱢ ᱠᱟᱜ ᱵᱤᱨ ᱫᱚ ᱪᱮᱫ ᱠᱟᱱᱟ, ᱵᱤᱨ ᱫᱚ ᱪᱮᱫ ᱠᱟᱱᱟ ᱟᱨ ᱚᱠᱚᱭᱮ ᱵᱟᱧᱪᱟᱣ ᱠᱟᱫᱟ? ᱟᱹᱫᱤᱵᱟᱹᱥᱤ, ᱜᱟᱹᱭᱨ ᱟᱹᱫᱤᱵᱟᱹᱥᱤ ᱠᱚ ᱵᱟᱧᱪᱟᱣ ᱠᱟᱫᱟ᱾ ᱯᱷᱚᱨᱮᱥᱴ ᱟᱭᱥᱟ ᱟᱭᱥᱟ ᱡᱟᱭ ᱵᱤᱵᱤᱛᱟ ᱯᱷᱚᱨᱮᱥᱴ ᱠᱟᱱ ᱜᱮᱭᱟᱹᱧ ᱞᱟᱹᱭ ᱟᱯᱮ ᱠᱟᱱᱟ᱾ ᱱᱩᱠᱤᱱ ᱫᱚᱱᱚ ᱵᱷᱟᱭᱩᱣᱟᱹ ᱠᱟᱱᱟ ᱠᱤᱱ᱾ ᱟᱭ ᱦᱚᱸ ᱡᱟᱭ ᱵᱤᱵᱤᱛᱟ ᱨᱤᱱ ᱡᱩᱲᱟᱹᱣ ᱦᱚᱲ ᱠᱟᱱ ᱜᱮᱭᱟ᱾ ᱥᱟᱱᱟᱢ ᱵᱮᱯᱟᱨ ᱪᱟᱯᱟᱫ ᱜᱤᱰᱤ ᱠᱟᱫᱟ᱾ ᱚᱠᱚᱭ ᱯᱷᱚᱨᱮᱥᱴ ᱵᱟᱹᱧ ᱡᱩᱲᱟᱹᱣ ᱞᱟ ᱠᱟᱱᱟ, ᱤᱧ ᱦᱚᱸ ᱟᱹᱫᱤᱵᱟᱹᱥᱤ ᱠᱟᱱ ᱜᱤᱭᱟᱹᱧ᱾ ᱠᱟᱵᱷᱤ ᱵᱟᱝ ᱩᱱᱤ ᱴᱷᱮᱱ ᱵᱟᱹᱧ ᱛᱟᱞᱢᱮᱞ ᱞᱮᱜᱼᱟ, ᱠᱟᱵᱷᱤ ᱵᱟᱝ᱾ ᱟᱨ ᱴᱟᱠᱟ ᱦᱚᱸ ᱱᱤᱛᱚᱜ ᱦᱚᱸ 5 ᱞᱟᱠᱷ ᱴᱟᱠᱟ ᱱᱤᱭᱟᱹ ᱫᱷᱟᱣ ᱮᱢᱚᱜ ᱮ ᱢᱮᱱ ᱞᱮᱜᱼᱟ, ᱡᱟᱦᱟᱸ ᱵᱳᱠᱟᱨᱳ ᱨᱮ ᱦᱚᱦᱚ ᱞᱮᱜᱼᱟᱭ ᱢᱤᱴᱤᱝ, ᱚᱸᱰᱮ ᱟᱢ ᱠᱷᱟᱛᱟ ᱮᱠᱟᱣᱩᱱᱴ ᱡᱟᱢᱟᱭ ᱛᱟᱢ, ᱯᱚᱭᱥᱟᱢ ᱵᱷᱮᱡᱮᱝᱜᱮ᱾ ᱛᱚ ᱪᱮᱫ ᱮᱢ ᱪᱤᱠᱟᱹ ᱠᱮᱭᱟ ᱚᱱᱟ ᱛᱮᱫᱚ? ᱜᱷᱟᱨ ᱠᱚᱨᱮᱢ ᱞᱟᱜᱟᱣ ᱠᱟᱹᱢᱤ ᱦᱚᱪᱚ ᱠᱮᱢᱟᱭ ᱵᱤᱨ ᱨᱮ, ᱨᱟᱪᱷᱟ ᱦᱚᱪᱚ ᱠᱮᱢᱟᱭ᱾ ᱯᱷᱚᱨᱮᱥᱴ ᱚᱱᱟᱛᱮ ᱟᱢ ᱵᱷᱩᱛᱤᱭᱟᱹ ᱵᱮᱱᱟᱣ ᱠᱟᱛᱮ ᱵᱚᱞᱚᱜ ᱠᱟᱱᱟᱭ᱾ ᱱᱚᱣᱟ ᱠᱚ ᱚᱱᱟᱛᱮ ᱩᱱᱠᱩᱣᱟᱜ ᱤᱭᱟᱹ ᱞᱟᱭᱤᱱ ᱨᱮᱫᱚ ᱵᱟᱵᱚᱱ ᱪᱟᱞᱟᱜᱼᱟ᱾ ᱟᱵᱚ ᱵᱤᱨ ᱵᱩᱨᱩ ᱫᱚ ᱚᱠᱚᱭᱟᱜ ᱥᱮᱫᱟᱭ ᱠᱷᱚᱱ ᱟᱵᱚ ᱵᱚᱱ ᱵᱟᱧᱪᱟᱣ ᱢᱟ᱾ ᱟᱨ ᱟᱵᱚ ᱱᱚᱣᱟ ᱵᱟᱧᱪᱟᱣ ᱵᱟᱠᱷᱨᱟ ᱛᱮ ᱚᱠᱟ ᱦᱤᱞᱳᱜ ᱵᱚᱱ ᱫᱚᱦᱚ ᱟᱠᱟᱫ ᱛᱟᱵᱚᱱᱟ 10 ᱛᱟᱹᱨᱤᱠᱷ ᱦᱤᱞᱳᱜ, ᱤᱱᱟᱹ ᱦᱤᱞᱳᱜ ᱦᱚᱸ ᱮᱠᱫᱚᱢ ᱡᱟᱢ ᱡᱟᱢᱟᱣ ᱛᱮ ᱜᱚᱜᱚ ᱦᱚᱲ ᱦᱚᱸ, ᱵᱟᱵᱟ ᱦᱚᱲ ᱦᱚᱸ, ᱟᱨ ᱥᱟᱱᱟᱢ ᱜᱮ ᱫᱮᱠ, ᱟᱜᱟᱨ ᱱᱚᱣᱟ ᱵᱩᱨᱩ ᱵᱟᱢ ᱵᱟᱧᱪᱟᱣ ᱠᱮᱫᱟ, ᱫᱤᱥᱚᱢ ᱨᱮ ᱥᱟᱵ ᱱᱚᱣᱟ ᱯᱟᱨᱭᱟᱴᱚᱠ ᱥᱛᱷᱚᱞ ᱱᱚᱰᱮ ᱵᱮᱱᱟᱜ ᱞᱟᱹᱜᱤᱫ, ᱟᱢ ᱫᱚ ᱵᱟᱢ ᱫᱮᱡᱚᱜ ᱞᱟᱹᱜᱤᱫ, ᱵᱤᱫᱮᱥ ᱨᱮᱱ ᱦᱚᱲ ᱠᱚ ᱦᱤᱡᱩᱜᱼᱟ, ᱱᱚᱰᱮ ᱫᱷᱟᱨᱟᱢᱥᱟᱞᱟ ᱦᱚᱸ ᱵᱮᱱᱟᱜᱼᱟ ᱱᱟᱦᱟᱜ᱾ ᱫᱷᱟᱨᱟᱢᱥᱟᱞᱟ ᱠᱚ ᱵᱩᱠᱟ, ᱚᱸᱰᱮ ᱱᱟᱦᱟᱜ ᱛᱤᱱᱟᱹᱜ 2000 ᱴᱟᱠᱟ ᱱᱟᱦᱟᱜ ᱴᱤᱠᱤᱴ ᱟᱠᱚᱣᱟ ᱱᱟᱦᱟᱜ᱾ ᱟᱢ ᱫᱚ ᱪᱮᱫ ᱯᱷᱟᱭᱫᱟ ᱦᱚᱸ ᱵᱟᱹᱱᱩᱜ ᱛᱟᱢᱟ᱾ ᱚᱱᱟᱛᱮ ᱵᱟᱵᱚᱱ ᱵᱮᱱᱟᱣ ᱦᱚᱪᱚᱣᱟᱜᱼᱟ᱾ ᱟᱨ ᱟᱵᱚ ᱚᱱᱟ ᱥᱩᱨ ᱥᱩᱨ ᱛᱮ ᱡᱮᱛᱮ ᱜᱮ ᱫᱟᱞᱟᱞ ᱠᱚ ᱵᱮᱱᱟᱣ ᱠᱟᱱᱟ, ᱱᱩᱠᱩ ᱫᱚ ᱪᱤᱱᱦᱤᱛ ᱠᱚ ᱛᱟᱵᱚᱱ ᱯᱮ᱾ ᱞᱟᱹᱭ ᱯᱮ ᱠᱟᱱᱟ, ᱱᱩᱠᱩ ᱴᱟᱴᱠᱟ ᱵᱚ ᱟᱹᱠᱷᱨᱤᱧ ᱜᱚᱫᱚᱜ ᱠᱟᱱᱟ᱾ ᱟᱨ ᱱᱚᱰᱮ ᱥᱚᱨᱠᱟᱨ ᱨᱮ ᱯᱷᱳᱡᱤ ᱱᱚᱰᱮ ᱭᱮ ᱵᱷᱮᱡᱟ ᱠᱚᱣᱟ, ᱠᱳᱢᱯᱟᱱᱤ ᱵᱷᱮᱡᱟ ᱠᱚᱣᱟ, ᱟᱵᱚᱣᱟᱜ ᱠᱮᱯᱟᱥᱤᱴᱤ ᱵᱟᱲᱟᱭ ᱦᱩᱭᱩᱜᱼᱟ᱾ आदिवासी में कितना बुद्धि है, कितना कैपेसिटी है, कितना पावरफुल है, ᱥᱟᱱᱟᱢ ᱵᱟᱲᱟᱭ ᱠᱟᱜ ᱵᱚᱱᱟᱭ᱾ ᱟᱨ ᱛᱩᱨᱛᱮ ᱟᱵᱚᱨᱮᱱ ᱫᱟᱞᱟᱞ ᱛᱩᱨᱛᱮ ᱠᱚ ᱟᱹᱠᱷᱨᱤᱧ ᱠᱟᱱᱟ᱾ ᱱᱩᱭ ᱵᱟᱹᱵᱩ ᱱᱩᱭ ᱞᱟᱹᱭ ᱠᱮᱫ, ᱱᱩᱭ ᱠᱟᱨᱢᱟᱞᱤ ᱞᱟᱹᱭ ᱠᱮᱫ ᱱᱚᱰᱮ, ᱱᱚᱣᱟ ᱠᱚᱫᱚ ᱠᱷᱩᱫ ᱢᱩᱠᱷᱤᱭᱟᱹ ᱨᱚᱠᱟᱣ ᱪᱟᱹᱦᱤ᱾ बिना ग्राम सभा ᱠᱟᱛᱮ कोई प्रशासन नहीं घुस सकता है, कोई भी कंपनी नहीं घुस सकता है। लोकसभा या विधानसभा सबसे बड़ा ग्राम सभा। ᱚᱱᱟᱛᱮ ᱢᱟᱹᱡᱷᱤ ᱦᱟᱲᱟᱢ ᱠᱮᱴᱮᱡᱚᱜ ᱫᱚᱨᱠᱟᱨ᱾ ᱠᱳᱭ ᱵᱷᱤ ᱡᱳᱡᱚᱱᱟ ᱦᱤᱡᱩᱜ ᱠᱟᱱᱟ, ᱢᱟᱹᱡᱷᱤ ᱦᱟᱲᱟᱢᱮ ᱥᱟᱭᱤᱱᱟ, ᱛᱟᱵ ᱚᱱᱟ ᱡᱳᱡᱚᱱᱟ ᱯᱟᱥᱚᱜᱼᱟ᱾ ᱱᱚᱣᱟ ᱠᱟᱹᱱᱩᱱ ᱨᱮᱱᱟᱜ ᱛᱚ ᱪᱮᱫ ᱯᱮ ᱡᱟᱹᱯᱤᱫ ᱠᱟᱜ ᱢᱟᱹᱡᱷᱤ ᱯᱟᱨᱟᱱᱤᱠ? ᱟᱫᱚ ᱢᱮᱱᱫᱟ, ᱱᱩᱭ ᱵᱟᱭ ᱵᱤᱠᱟᱥ ᱮᱫᱟ, ᱦᱟᱹᱱᱤ ᱵᱟᱭ ᱵᱤᱠᱟᱥ ᱮᱫᱟ᱾ ᱟᱨᱮ ᱟᱢ ᱱᱚᱰᱮ ᱨᱮᱱ ᱜᱨᱟᱢ ᱯᱨᱚᱫᱷᱟᱱ ᱠᱟᱱᱟᱢ, ᱟᱢ ᱟᱵᱚ ᱫᱚ ᱪᱤᱠᱟᱹᱛᱮᱢ ᱥᱳᱥᱟᱱᱮᱫ ᱵᱚᱱᱟ? ᱦᱟᱯᱮ ᱯᱮᱲᱟ ᱦᱟᱱᱛᱮ ᱨᱮ ᱛᱤᱸᱜᱩ ᱦᱟᱛᱟᱲᱚᱜ ᱢᱮ, ᱠᱩᱞᱦᱤ ᱢᱩᱪᱟᱹᱫ ᱨᱮ ᱫᱟᱨᱟᱢ ᱞᱤᱧ᱾ ᱦᱮᱸ? ᱟᱨ ᱠᱳᱢᱯᱟᱱᱤ ᱫᱚᱢ ᱵᱷᱤᱛᱟᱹᱨ ᱠᱚᱛᱮ ᱠᱟᱱᱟ᱾ ᱟᱜ ᱥᱟᱨ ᱵᱟᱱᱟ ᱛᱟᱵᱚᱱ ᱯᱮ ᱢᱟᱹᱡᱷᱤ ᱯᱟᱨᱟᱱᱤᱠ ᱢᱟᱨᱟᱝ ᱢᱟᱨᱟᱝ ᱮᱠᱫᱚᱢ᱾ ᱟᱨ ᱥᱤᱫᱩ ᱠᱟᱹᱱᱦᱩ ᱵᱟᱱᱟᱣ ᱦᱩᱭᱩᱜ ᱛᱟᱢᱟ, ᱛᱟᱵ ᱠᱷᱟᱱ ᱞᱩᱜᱩ ᱵᱩᱨᱩ ᱵᱟᱧᱪᱟᱜ ᱛᱟᱢᱟ, ᱵᱟᱠᱷᱟᱱ ᱫᱷᱚᱨᱚᱢ ᱜᱟᱲ ᱦᱚᱸ ᱵᱟᱝ ᱵᱟᱧᱪᱟᱜ ᱠᱟᱱ ᱛᱟᱢᱟ᱾ ᱥᱟᱱᱟᱢ ᱵᱟᱵᱟᱨ ᱜᱚᱴᱮᱡ ᱥᱟᱸᱜᱟᱲ ᱥᱟᱱᱟᱢ ᱠᱚ ᱟᱹᱠᱷᱨᱤᱧ ᱪᱟᱵᱟᱣ ᱠᱟᱱᱟ᱾ ᱪᱮᱛᱟᱱ ᱨᱮᱦᱚᱸ ᱢᱤᱫ ᱵᱟᱨ ᱥᱤᱧ ᱟᱞᱮ ᱦᱚᱸᱞᱮ ᱥᱚᱝᱜᱚᱴᱷᱚᱱ ᱨᱮ ᱚᱱᱟ ᱠᱚ ᱢᱮᱱᱟᱜ ᱜᱮᱭᱟ᱾ ᱚᱸᱰᱮ ᱦᱚᱸ ᱢᱟᱱᱮ ᱦᱮᱞᱤᱠᱚᱯᱴᱟᱨ ᱟᱹᱜᱩ ᱞᱟᱹᱜᱤᱫ ᱡᱟᱭᱜᱟ ᱵᱮᱱᱟᱣ ᱨᱮᱭᱟᱜ ᱦᱚᱸ ᱢᱮᱫ ᱪᱮᱦᱨᱟ᱾ ᱟᱵᱚᱨᱮᱱ ᱥᱩᱛᱨᱮᱛ ᱯᱟᱹᱨᱥᱤ ᱡᱟᱦᱟᱸ ᱥᱟᱹᱪᱤ ᱚᱫᱷᱭᱚᱠᱥ ᱠᱚ ᱵᱮᱱᱟᱣ ᱠᱟᱱ ᱪᱮᱛᱟᱱ ᱞᱟᱛᱟᱨ, ᱩᱱᱠᱩ ᱦᱚᱸᱠᱚ ᱥᱟᱯᱳᱨᱴ ᱟᱠᱟᱫ ᱠᱚᱣᱟ ᱠᱚ᱾ ᱛᱚ ᱚᱠᱟᱨᱮᱢ ᱵᱟᱧᱪᱟᱣᱟ? ᱡᱮ ᱵᱤᱵᱤᱛᱟ ᱡᱤᱞ ᱡᱟᱱᱣᱟᱨ ᱵᱟᱧᱪᱟᱣ ᱠᱚ, ᱢᱩᱡ ᱠᱤᱫᱤᱧ ᱠᱚ ᱵᱟᱧᱪᱟᱣ ᱠᱚ, ᱨᱟᱦᱟᱱ ᱨᱮᱦᱮᱫ ᱠᱷᱚᱱ ᱵᱟᱧᱪᱟᱣ ᱠᱚ, ᱥᱟᱱᱟᱢ ᱱᱚᱣᱟ ᱫᱚ ᱡᱮ ᱵᱤᱵᱤᱛᱟ ᱠᱟᱱᱟ᱾ ᱱᱟ ᱡᱮ ᱵᱤᱵᱤᱛᱟ ᱢᱟᱱᱮ ᱡᱮᱛᱱᱟ ᱜᱮ ᱡᱤᱣ ᱡᱚᱱᱛᱩ ᱢᱮᱱᱟᱜ ᱠᱚᱣᱟ ᱵᱤᱨ ᱨᱮ, ᱩᱱᱠᱩ ᱥᱩᱨᱚᱠᱪᱷᱟ ᱞᱟᱹᱜᱤᱫ ᱟᱵᱚᱭ ᱡᱩᱲᱟᱹᱣ ᱟᱠᱟᱫ ᱵᱚᱱᱟ᱾ ᱪᱮᱫ ᱟᱵᱚ ᱵᱚᱱ ᱜᱚᱡ ᱪᱟᱵᱟ ᱟᱠᱟᱫ ᱠᱚᱣᱟ? ᱵᱟᱝ, ᱵᱟᱝ᱾ ᱤᱧ ᱢᱮᱱᱫᱟᱹᱧ ᱜᱤᱫᱤ, ᱪᱮᱫ ᱟᱵᱚ ᱵᱚᱱ ᱜᱚᱡ ᱟᱠᱟᱫ ᱠᱚᱣᱟ? ᱵᱟᱝ᱾ ᱢᱟ ᱞᱟᱹᱭ ᱯᱮ, ᱟᱹᱫᱤᱵᱟᱹᱥᱤ ᱥᱟᱵ ᱜᱤᱫᱤ ᱠᱚ ᱢᱟᱨ ᱠᱮ ᱠᱷᱟᱛᱚᱢ ᱠᱟᱨ ᱫᱤᱭᱟ? ᱦᱮᱸ? ᱟᱨ ᱧᱮᱞ ᱛᱟᱵᱚᱱ ᱯᱮᱥᱮ, ᱱᱚᱣᱟ ᱥᱟᱱᱟᱢ ᱥᱚᱨᱠᱟᱨ ᱱᱤᱛᱚᱜ 5G, 4G, 5G ᱪᱮᱫ ᱡᱮ ᱵᱷᱮᱡᱟ ᱠᱮᱫᱟ, ᱥᱟᱱᱟᱢ ᱛᱮᱫᱚ ᱫᱟᱨᱮ ᱦᱚᱸ ᱜᱩᱡᱩᱜ ᱞᱟᱜᱟᱣ ᱟᱠᱟᱱᱟ᱾ ᱵᱚᱦᱩ ᱛᱟᱨᱟ ᱨᱮ ᱤᱭᱟᱹ ᱱᱤᱛᱚᱜ ᱵᱷᱟᱭᱨᱟᱥ ᱯᱷᱟᱭᱞᱟᱣ ᱟᱠᱟᱱᱟ ᱮᱠᱫᱚᱢ᱾ ᱠᱩᱪ ᱫᱤᱱ ᱫᱤᱱ ᱛᱮ ᱵᱤᱨ ᱵᱟᱝ ᱛᱟᱦᱮᱱ ᱛᱟᱢᱟ ᱥᱮ, ᱚᱠᱥᱤᱡᱮᱱ ᱵᱟᱝ ᱧᱟᱢᱚᱜ ᱞᱟᱹᱜᱤᱫ ᱦᱟᱸᱜ, ᱱᱚᱝᱠᱟᱢ ᱛᱟᱦᱮᱸ ᱠᱟᱱ ᱦᱟᱸᱜ᱾ ᱱᱚᱣᱟ ᱟᱵᱚᱣᱟᱜ ᱵᱤᱨ ᱵᱟᱧᱪᱟᱣ ᱵᱚᱦᱚᱜ ᱨᱮ ᱟᱜᱟᱨ ᱯᱷᱚᱨᱮᱥᱴ ᱮ ᱵᱚᱞᱚᱭᱮᱱᱟ, ᱤᱭᱟᱹ ᱠᱳᱢᱯᱟᱱᱤ ᱵᱚᱞᱚᱭᱮᱱᱟ, ᱢᱮᱱᱠᱷᱟᱱ ᱥᱟᱱᱟᱢ ᱵᱤᱨ ᱪᱮᱛᱟᱱ ᱨᱮ ᱢᱟᱜᱟᱭ ᱱᱟᱦᱟᱜ᱾ ᱪᱮᱛᱟᱱ ᱨᱮ ᱵᱤᱨ ᱥᱟᱱᱟᱢ ᱢᱟᱜ ᱪᱟᱵᱟ ᱠᱟᱛᱮ ᱪᱮᱫ ᱱᱟᱦᱟᱜ ᱵᱤᱨ ᱤᱭᱟᱹ ᱵᱩᱴᱟᱹ ᱨᱮ ᱵᱮᱱᱟᱣᱮᱱᱟ? ᱵᱟᱝ᱾ ᱠᱟᱹᱭ ᱮᱠᱟᱲ ᱨᱮ ᱱᱟᱦᱟᱜ ᱚᱸᱰᱮ ᱦᱟᱸᱜ ᱢᱟᱜᱚᱜᱼᱟ ᱱᱟᱦᱟᱜ, ᱠᱟᱹᱭ ᱮᱠᱟᱲ ᱨᱮ ᱚᱱᱟ ᱰᱮᱢ ᱵᱮᱱᱟᱜ ᱱᱟᱦᱟᱜ᱾ ᱚᱱᱟᱛᱮ ᱟᱵᱚ ᱫᱚ ᱡᱟᱫᱟ ᱵᱟᱹᱧ ᱨᱚᱲ ᱛᱟᱵᱚᱱᱟ, ᱠᱮᱴᱮᱡᱚᱜ ᱦᱩᱭᱩᱜ ᱛᱟᱵᱚᱱᱟ᱾ ᱟᱯᱮ ᱪᱮᱫ ᱡᱟᱭᱜᱟ ᱡᱚᱢᱤ ᱱᱚᱝᱠᱟ ᱛᱮ ᱵᱟᱝ ᱮᱥᱮᱫᱚᱜ ᱛᱟᱯᱮᱭᱟ? ᱚᱠᱟ ᱨᱮᱯᱮ ᱪᱟᱞᱟᱜᱼᱟ ᱱᱟᱦᱟᱜ? ᱫᱩᱨᱩ ᱵᱟᱹᱧᱡᱤ ᱦᱚᱸ ᱪᱟᱞᱟᱣ ᱠᱟᱱᱟ ᱚᱸᱰᱮ ᱥᱮ, ᱡᱮᱛᱱᱟ ᱥᱤᱥᱟᱹ ᱞᱮ ᱦᱟᱹᱴᱠᱟᱹᱣ ᱠᱮᱫ ᱛᱟᱠᱚᱣᱟ, ᱟᱠᱣᱟᱨ ᱠᱮᱫ ᱛᱟᱠᱚᱣᱟ᱾ ᱟᱨ ᱯᱩᱨᱟᱹ ᱯᱷᱮᱢᱤᱞᱤ ᱥᱟᱞᱟᱜ ᱮᱠᱫᱚᱢ ᱛᱤᱱᱴᱟ ᱠᱚᱣᱟᱴᱟᱨ ᱠᱚ ᱛᱟᱦᱮᱱ ᱠᱟᱱᱟ, ᱥᱩᱠᱨᱤ ᱞᱮᱠᱟ ᱠᱚ ᱛᱟᱦᱮᱱ ᱠᱟᱱᱟ᱾ ᱚᱸᱰᱮ ᱦᱚᱸ ᱨᱚᱠᱟ ᱞᱮ ᱪᱟᱞᱟᱣ ᱞᱮᱱ ᱜᱮᱭᱟ, ᱞᱮᱠᱤᱱ ᱪᱮᱫ ᱮᱢ ᱥᱟᱱᱛᱟᱲ ᱛᱩᱨᱛᱮ ᱟᱵᱚᱨᱮᱱ ᱵᱤᱫᱷᱟᱭᱚᱠ ᱦᱚᱸᱠᱚ ᱟᱹᱠᱷᱨᱤᱧᱚᱜᱼᱟ, ᱟᱵᱚᱨᱮᱱ ᱢᱩᱠᱷᱤᱭᱟᱹ ᱠᱚ᱾ ᱥᱚᱨᱠᱟᱨ ᱠᱚ ᱢᱮᱱᱫᱟ, ᱣᱟᱦᱟᱸ ᱠᱟ ᱢᱩᱠᱷᱤᱭᱟ ᱥᱮ ᱥᱟᱭᱤᱱ ᱠᱟᱨᱟ ᱞᱤᱡᱤᱭᱮᱜᱟ, ᱣᱟᱦᱟᱸ ᱠᱟ ᱥᱚᱨᱯᱚᱧᱪ ᱥᱮ ᱠᱟᱨᱟ ᱞᱤᱡᱤᱭᱮᱜᱟ, ᱣᱟᱦᱟᱸ ᱠᱟ ᱯᱨᱚᱢᱩᱠᱷ ᱠᱟᱨᱟ ᱞᱤᱡᱤᱭᱮᱜᱟ, ᱵᱤᱫᱷᱟᱭᱚᱠ᱾ ᱦᱮᱸ᱾ ᱟᱨ ᱮᱭᱥᱮ ᱛᱮᱭᱥᱮ ᱟᱵᱚᱨᱮᱱ ᱦᱚᱲ ᱜᱮ ᱢᱟᱨ ᱴᱷᱮᱯᱟ, ᱢᱟᱨ ᱴᱷᱮᱯᱟ ᱟᱨ ᱚᱞ ᱠᱮᱫᱟ ᱜᱨᱟᱢ ᱥᱚᱵᱷᱟ, ᱦᱟᱢ ᱞᱳᱜ ᱥᱣᱤᱠᱨᱤᱛ ᱠᱟᱨᱛᱮ ᱦᱮᱸ, ᱦᱟᱢ ᱞᱳᱜ ᱥᱚᱦᱢᱚᱛᱤ ᱦᱟᱸ ᱵᱟᱱᱟ ᱥᱟᱠᱛᱮ ᱦᱮᱸ᱾ ᱱᱚᱝᱠᱟ ᱚᱞ ᱦᱩᱭᱩᱜ ᱠᱟᱱᱟ᱾ ᱛᱚ ᱥᱚᱦᱢᱚᱛᱤ ᱟᱵᱚ ᱦᱮᱱᱟᱜ ᱵᱚᱱᱟ? ᱚᱵᱡᱮᱠᱥᱚᱱ ᱟᱨ ᱱᱳ ᱚᱵᱡᱮᱠᱥᱚᱱ᱾ ᱡᱩᱫᱤ ᱵᱷᱟᱨᱚᱛ ᱥᱚᱨᱠᱟᱨ ᱢᱮᱱᱫᱟ ᱚᱵᱡᱮᱠᱥᱚᱱ हो रहा है, तो वहाँ छोड़ दीजिएगा। जहाँ ऑब्जेक्शन नहीं होगा, वहाँ पर बनाइए, गारा ढांका बनाइए। ᱛᱚ ᱚᱱᱟᱛᱮ ᱟᱵᱚ ᱚᱵᱡᱮᱠᱥᱚᱱ ᱫᱚ ᱯᱩᱨᱟᱹ होना चाहिए, ᱮᱠᱫᱚᱢ ᱫᱚᱢᱫᱟᱨ ᱠᱟᱛᱮ होना चाहिए᱾ ᱛᱚ ᱤᱧ ᱱᱚᱣᱟ ᱜᱤᱧ ᱢᱮᱛᱟ ᱵᱚᱱᱟ, ᱟᱵᱚ ᱱᱚᱛᱮ ᱫᱟᱠᱟ ᱥᱟᱲᱚᱢ ᱞᱮᱠᱟᱛᱮ, ᱱᱚᱝᱠᱟ ᱞᱮᱠᱟᱛᱮ ᱪᱟᱞᱟᱜ ᱮᱱᱟ, ᱢᱩᱨᱯᱟᱹ ᱠᱚ ᱪᱳᱨ ᱞᱩᱴᱯᱟᱹ ᱞᱮᱠᱟᱛᱮ, ᱪᱳᱨ ᱜᱟᱶᱟ ᱱᱚᱛᱮ ᱦᱮᱡ ᱮᱱᱟ, ᱡᱮᱛᱮ ᱜᱮ ᱞᱟᱞᱯᱟᱹᱱᱤᱭᱟᱹ ᱞᱮᱠᱟᱛᱮ, ᱮᱠᱫᱚᱢ ᱦᱟᱱᱟ ᱠᱚᱫᱣᱟ ᱤᱭᱟᱹ ᱠᱚ ᱥᱟᱱᱟᱢ ᱠᱚᱣᱟᱜ ᱜᱮ ᱱᱩᱠᱥᱟᱱ ᱮᱱᱟ᱾ ᱫᱟᱠᱟ ᱥᱟᱲᱚᱢᱟᱜ ᱱᱩᱠᱥᱟᱱ ᱫᱚ ᱵᱟᱹᱱᱩᱜ ᱛᱟᱭ ᱜᱮᱭᱟ᱾ ᱤᱧ ᱫᱚ ᱨᱟᱠᱟᱵ ᱠᱟᱱᱟ ᱫᱟᱠᱟ ᱥᱟᱲᱚᱢ ᱢᱟᱹᱡᱷᱤ ᱵᱟ, ᱱᱩᱭᱟᱜ ᱫᱚ ᱢᱤᱫ ᱫᱚ ᱵᱟᱝ ᱠᱟᱱᱟ, ᱯᱩᱨᱟᱹ ᱵᱩᱨᱩ ᱯᱷᱮᱰ ᱨᱮᱱᱟᱜ, ᱯᱩᱨᱟᱹ ᱫᱤᱥᱚᱢ ᱯᱮᱲᱟ ᱨᱮᱭᱟᱜ ᱢᱮᱱᱟᱜᱼᱟ ᱱᱚᱣᱟ ᱨᱮ᱾ ᱮᱱᱟᱝ ᱵᱚᱞᱮ ᱠᱮᱫᱟ ᱵᱷᱩᱴᱟᱱ, ᱟᱥᱟᱢ, ᱯᱟᱧᱡᱟᱵᱽ, ᱟᱢᱮᱨᱤᱠᱟ, ᱡᱟᱦᱟᱸ ᱵᱤ ᱦᱮᱱᱟᱜ ᱠᱚᱣᱟ, ᱱᱚᱰᱮ ᱠᱚ ᱦᱤᱡᱩᱜ ᱠᱟᱱ ᱛᱟᱵᱚᱱᱟ ᱥᱮ, ᱱᱩᱠᱩ ᱢᱤᱫ ᱫᱤᱱ ᱫᱚ ᱵᱟᱠᱚ ᱦᱮᱡ ᱫᱟᱲᱮᱭᱟᱜᱼᱟ᱾ ᱚᱠᱟᱨᱮ ᱦᱤᱡᱩᱜᱼᱟ? ᱯᱩᱨᱟᱹ ᱵᱟᱣᱩᱱᱰᱟᱨᱤ ᱣᱟᱞ ᱜᱮᱴ᱾ ᱟᱨ ᱱᱚᱰᱮ ᱫᱚ ᱡᱮᱱ ᱢᱟᱨᱣᱟᱲᱤ ᱠᱚ ᱵᱚᱞᱚᱜ ᱞᱟᱹᱜᱤᱫ ᱡᱟᱭᱜᱟ ᱦᱟᱸᱜ ᱠᱚ ᱧᱟᱢᱟ᱾ ᱢᱟᱨᱟᱝ ᱵᱩᱨᱩ ᱞᱮᱠᱟ ᱱᱟᱦᱟᱜ ᱠᱟᱭᱮᱠᱴᱟ ᱵᱤᱞᱰᱤᱝ ᱵᱮᱱᱟᱜ ᱞᱟᱹᱜᱤᱫ ᱱᱟᱦᱟᱜ᱾ ᱯᱟᱹᱦᱤᱞᱮ ᱵᱚᱞᱚᱜ ᱠᱟᱱᱟᱭ, ᱯᱷᱟᱭᱨᱤᱝ ᱨᱮᱧᱡᱽ ᱯᱮ ᱵᱚᱱᱫ ᱠᱮᱫ ᱛᱟᱵᱚᱱᱟ ᱟᱵᱚ ᱱᱚᱰᱮ ᱨᱮᱱ ᱦᱚᱲ᱾ ᱵᱚᱱᱫ ᱮᱱᱟ? ᱱᱤᱛᱚᱜ ᱫᱚ ᱱᱚᱣᱟ ᱦᱮᱱᱰᱮᱞ ᱯᱟᱣᱟᱨ ᱢᱟᱫᱽᱫᱷᱚᱢ ᱛᱮ ᱵᱚᱞᱚᱜ ᱥᱩᱨᱩ ᱟᱠᱟᱫᱟ ᱠᱟᱴᱠᱟᱨᱤ ᱠᱚᱨᱮ ᱫᱚ᱾ ᱩᱥᱠᱮ ᱵᱟᱫ ᱱᱚᱣᱟ ᱵᱟᱱᱟᱣ ᱞᱮᱱᱠᱷᱟᱱ ᱪᱮᱫ ᱜᱚᱴᱟ ᱜᱮ ᱱᱟᱦᱟᱜ ᱵᱟᱱᱟᱣᱟ? ᱵᱟᱝ, ᱚᱸᱰᱮ ᱯᱞᱟᱴ ᱠᱚ ᱛᱤᱭᱳᱜ ᱠᱚᱜᱼᱟ, ᱚᱱᱟ ᱚᱱᱩᱥᱟᱨ ᱨᱮ ᱵᱟᱱᱟᱣᱟ ᱱᱟᱦᱟᱜ᱾ ᱟᱨ ᱯᱷᱟᱭᱨᱤᱝ ᱨᱮᱧᱡᱽ ᱦᱚᱸ ᱵᱟᱱᱟᱜ ᱜᱮᱭᱟ ᱱᱟᱦᱟᱜ᱾ ᱚᱱᱟᱛᱮ ᱨᱚᱠᱟᱣ ᱫᱚ ᱯᱩᱨᱟᱹ ᱡᱳᱨ ᱥᱳᱨ ᱛᱮᱵᱚᱱ ᱨᱚᱠᱟᱣᱟ ᱮᱠᱫᱚᱢ᱾ ᱟᱨ सिद्धू कान्हू सब घर घर में बनना चाहिए, तब तो होगा, नहीं तो भैया नहीं होने वाला है। सब हम लोग से ज़्यादा दलाल पैदा हो गया है। ऐसे प्यार ना पैसा प्यारा, सब हो गया है दलाल लोग। ᱤᱧ ᱞᱟᱹᱭ ᱟᱯᱮ ᱠᱟᱱ ᱛᱟᱵᱚᱱᱟ, ᱚᱱᱟᱛᱮ ᱨᱟᱡᱮᱥ ᱫᱟ ᱡᱟᱦᱟᱸ ᱠᱟᱹᱱᱩᱱᱮᱢ ᱵᱟᱲᱟᱭ ᱫᱟ, ᱵᱤᱥᱛᱟᱨ ᱞᱟᱹᱭ ᱛᱟᱵᱚᱱᱟ, ᱟᱨ ᱜᱚᱲᱚ ᱫᱚᱨᱠᱟᱨ ᱠᱟᱱᱟ᱾ ᱱᱩᱭ ᱫᱚ ᱟᱵᱚ ᱞᱟᱹᱜᱤᱫ, ᱟᱵᱚᱣᱟᱜ ᱥᱩᱨᱚᱠᱪᱷᱟ ᱞᱟᱹᱜᱤᱫ ᱠᱟᱹᱱᱩᱱ ᱵᱟᱲᱟᱭ ᱟᱠᱟᱫᱼᱟ, ᱟᱨ ᱟᱵᱚᱣᱟᱜ ᱦᱚᱸ ᱠᱟᱹᱱᱩᱱ ᱦᱮᱱᱟᱜ ᱜᱮᱛᱟᱵᱚᱱᱟ᱾ ᱵᱩᱡᱷᱟᱹᱣ? ᱚᱱᱟᱛᱮ ᱢᱮᱱᱟ ᱥᱮ, ᱟᱵᱚᱣᱟᱜ ᱠᱟᱥᱴᱚᱢ ᱞᱚ ᱯᱟᱸᱡᱟ ᱛᱟᱵᱚᱱ ᱯᱮ, ᱟᱵᱚᱣᱟᱜ ᱵᱷᱟᱨᱚᱛ ᱥᱚᱨᱠᱟᱨ ᱡᱟᱦᱟᱸ ᱵᱷᱟᱨᱚᱛ ᱨᱮᱭᱟᱜ ᱥᱚᱝᱵᱤᱫᱷᱟᱱ ᱯᱟᱲᱦᱟᱜ ᱛᱟᱵᱚᱱ ᱯᱮ᱾ ᱚᱱᱟ ᱠᱚ ᱵᱟᱵᱚᱱ ᱯᱟᱲᱦᱟᱜ ᱠᱟᱱᱟ, ᱟᱵᱚ ᱨᱮᱱᱟᱜ ᱡᱟᱱᱚ ᱵᱟᱝ ᱪᱮᱫ ᱵᱟᱲᱟᱭᱟ, CNT act ᱪᱮᱫ ᱠᱟᱱᱟ, ᱯᱮᱥᱟ ᱮᱠᱴ ᱪᱮᱫ ᱠᱟᱱᱟ, ᱱᱚᱣᱟ ᱠᱚ ᱪᱮᱫ ᱵᱟᱝ, ᱚᱠᱚᱭ ᱠᱚᱣᱟᱜ ᱚᱫᱷᱤᱠᱟᱨ ᱠᱟᱱ ᱛᱟᱵᱚᱱᱟ, ᱚᱱᱟ ᱠᱚ ᱵᱟᱲᱟᱭ ᱵᱟᱵᱚᱱ ᱵᱟᱲᱟᱭᱟ᱾ ᱦᱮᱸ, ᱢᱩᱠᱷᱤᱭᱟᱹᱭ ᱢᱮᱱ ᱠᱮᱫᱟ ᱥᱮ ᱤᱧᱟᱹᱜ ᱛᱮᱭᱟ᱾ ᱚᱱᱟᱛᱮ ᱚᱫᱷᱭᱚᱠᱥ ᱱᱚᱣᱟ ᱯᱟᱣᱟᱨ, ᱱᱩᱠᱩ ᱥᱟᱛᱮ ᱵᱟᱵᱚᱱ ᱯᱮᱲᱟᱜ ᱢᱟ ᱞᱟᱹᱜᱤᱫ᱾ ᱠᱚᱢᱯᱞᱤᱴ ᱚᱠᱚᱭ ᱯᱮᱲᱟ ᱵᱟᱝ᱾ ᱯᱚᱭᱥᱟ ᱮᱢᱚᱜ ᱨᱮᱦᱚᱸ ᱛᱷᱚᱲᱟ ᱛᱷᱚᱲᱟ ᱛᱮ ᱮᱢᱟᱢᱟ, ᱢᱤᱫ ᱫᱷᱟᱣ ᱫᱚ ᱵᱟᱭ ᱮᱢᱟᱢ ᱞᱟᱹᱜᱤᱫ᱾ ᱩᱥᱠᱮ ᱵᱟᱫ ᱪᱮᱫ ᱮᱢ ᱪᱤᱠᱟᱹᱭᱟ? ᱯᱨᱚᱥᱟᱥᱚᱱ ᱫᱩᱣᱟᱨᱟ ᱛᱮ ᱟᱢᱮ ᱠᱮᱥ ᱜᱚᱜ ᱟᱢᱟ ᱱᱟᱦᱟᱜ᱾ ᱚᱱᱟᱛᱮ ᱡᱮᱞᱮᱠᱟ ᱵᱷᱟᱨᱚᱛ ᱫᱤᱥᱚᱢ ᱟᱡᱟᱫ ᱞᱮᱱᱟ, ᱥᱮᱞᱮᱠᱟ ᱟᱵᱚ ᱱᱚᱣᱟ ᱱᱤᱛᱚᱜ ᱟᱡᱟᱫ ᱦᱩᱭᱩᱜ ᱛᱟᱵᱚᱱᱟ᱾ ᱚᱱᱟᱛᱤᱧ ᱢᱮᱱᱟ, ᱱᱚᱰᱮ ᱠᱟᱛᱷᱟᱧ ᱢᱩᱪᱟᱹᱫ ᱛᱟᱵᱚᱱᱟ᱾ ᱛᱤᱱ ᱦᱤᱞᱳᱜ ᱠᱷᱚᱱ ᱢᱟ ᱡᱟᱦᱟᱸ ᱜᱮ ᱟᱵᱚ ᱱᱚᱣᱟ ᱥᱚᱝᱜᱚᱴᱷᱚᱱ ᱵᱚᱱ ᱠᱟᱫᱟ, ᱛᱤᱦᱤᱧ ᱠᱷᱚᱱ ᱵᱟᱵᱟᱨ ᱯᱮ ᱜᱚᱴᱮᱡ ᱦᱚᱲ ᱫᱮᱱ ᱮᱠᱫᱚᱢ ᱱᱚᱝᱠᱟᱛᱮ ᱮᱠᱫᱚᱢ ᱡᱟᱜᱟᱣ ᱤᱫᱤ ᱠᱚᱣᱟ ᱵᱚᱱ ᱱᱚᱝᱠᱟᱛᱮ, ᱟᱨ ᱱᱚᱝᱠᱟ ᱛᱮᱦᱚᱸ ᱵᱚᱱ ᱡᱟᱜᱟᱣ ᱤᱫᱤ ᱠᱚᱣᱟ᱾ ᱥᱟᱱᱟᱢ᱾ ᱥᱟᱱᱟᱢ ᱠᱚᱣᱟᱜ ᱠᱟᱱᱟ ᱥᱮ, ᱦᱟᱨ ᱥᱚᱢᱩᱫᱟᱭ ᱨᱮᱭᱟᱜ ᱵᱤᱨ ᱵᱩᱨᱩ ᱠᱟᱱᱟ ᱥᱮ᱾ ᱦᱚᱲ ᱮᱠᱟᱭᱟᱜ ᱦᱚᱸ ᱵᱟᱝ᱾ ᱵᱟᱝ, ᱦᱮᱸ᱾ ᱦᱚᱲᱟᱜ ᱦᱚᱸ ᱵᱟᱝ ᱠᱟᱱᱟ ᱛᱚ, ᱫᱤᱠᱩ ᱦᱚᱯᱚᱱᱟᱜ ᱠᱟᱱᱟ ᱥᱮ, SC, ST ᱨᱮᱭᱟᱜ ᱦᱚᱸ ᱛᱚ ᱠᱟᱱᱟ ᱥᱮ᱾ ᱥᱟᱱᱟᱢ ᱜᱮ ᱱᱚᱣᱟ ᱠᱟᱛᱮ ᱮᱠᱫᱚᱢ ᱥᱟᱱᱟᱢ ᱵᱚᱱ ᱪᱟᱞᱟᱣ ᱤᱫᱤ ᱠᱚᱣᱟ ᱟᱨ ᱟᱵᱚ ᱮᱠᱫᱚᱢ ᱟᱱᱫᱳᱞᱚᱱ ᱠᱷᱟᱲᱟᱭᱟᱵᱚᱱ ᱮᱠᱫᱚᱢ᱾ ᱴᱷᱤᱠ ᱦᱮ᱾ ᱰᱩᱜ ᱰᱩᱜᱤᱭᱟᱹ ᱞᱟᱹᱭ ᱠᱟᱛᱮ, ᱛᱤᱨ ᱫᱷᱚᱱᱩᱥ ᱞᱟᱹᱭ ᱠᱟᱛᱮ ᱮᱠᱫᱚᱢ ᱛᱤᱱᱟᱹᱜ ᱯᱨᱚᱥᱟᱥᱚᱱ ᱟᱹᱜᱩ ᱠᱚᱣᱟ ᱟᱵᱚ ᱵᱚᱱ ᱧᱮᱞ ᱠᱚᱣᱟ᱾ ᱟᱵᱚᱣᱟᱜ ᱥᱚᱝᱵᱤᱫᱷᱟᱱ ᱵᱚᱱ ᱩᱫᱩᱜ ᱟᱭᱟ᱾ बिना ग्राम सभा किए आप कुछ नहीं कर सकते हैं᱾ ᱱᱤᱭᱟᱹ ᱢᱮᱱ ᱠᱟᱛᱮ ᱜᱮ ᱡᱚᱛᱚ ᱠᱚᱧ ᱡᱚᱦᱟᱨ ᱟᱯᱮ ᱠᱟᱱᱟ, ᱱᱚᱰᱮ ᱠᱟᱛᱷᱟᱧ ᱢᱩᱪᱟᱹᱫ ᱮᱫᱟ᱾